ᱦᱮᱞᱳ ᱯᱷᱨᱮᱱᱰᱥ, ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ ᱨᱟᱡᱮᱥ ᱥᱚᱨᱮᱱ ᱚᱯᱷᱤᱥᱤᱭᱟᱞ ᱭᱩᱴᱤᱭᱩᱵ ᱪᱮᱱᱮᱞ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱟᱯᱮ ᱡᱚᱛᱚ ᱦᱚᱲᱤᱧ ᱞᱟᱹᱭ ᱯᱮᱭᱟ ᱠᱤ ᱥᱟᱱᱛᱷᱟᱞᱤ 2020 ᱢᱤᱫᱴᱮᱡ ᱭᱩᱴᱤᱭᱩᱵ ᱪᱮᱱᱮᱞ ᱛᱟᱦᱮᱸ ᱠᱟᱱᱟ ᱟᱨ ᱚᱱᱟᱨᱮ ᱠᱩᱫᱩᱢ ᱟᱠᱷᱲᱟ ᱨᱮᱱᱟᱜ ᱥᱤᱨᱤᱡᱽ ᱠᱚ ᱩᱫᱩᱜ ᱮᱫ ᱛᱟᱦᱮᱱᱟ, ᱡᱟᱦᱟᱸ ᱠᱚᱨᱮ ᱯᱮ ᱧᱮᱞ ᱧᱟᱢ ᱞᱮᱫ ᱠᱚᱣᱟ, ᱴᱷᱚᱯᱚᱝ ᱮ ᱛᱟᱦᱮᱸ ᱠᱟᱱᱟ, ᱯᱨᱮᱢ ᱮ ᱛᱟᱦᱮᱸ ᱠᱟᱱᱟ, ᱟᱨᱦᱚᱸ ᱢᱤᱫᱴᱮᱡ ᱜᱩᱱᱤᱨᱟᱢ ᱵᱚᱱ ᱢᱮᱛᱟᱭᱟ, ᱩᱱᱤ ᱛᱟᱦᱮᱸ ᱠᱟᱱᱟᱭ, ᱟᱨᱦᱚᱸ ᱥᱟᱛᱷ ᱨᱮ ᱟᱭᱢᱟ ᱜᱟᱱ ᱮᱠᱴᱟᱨ ᱮᱠᱴᱨᱮᱥ ᱠᱚ ᱛᱟᱦᱮᱸ ᱠᱟᱱᱟ, ᱡᱚ ᱱᱚᱣᱟ ᱠᱷᱚᱱ ᱞᱟᱦᱟᱨᱮ ᱟᱯᱮ ᱯᱮ ᱧᱮᱞ ᱪᱩᱠᱟᱹᱣ ᱟᱠᱟᱫ ᱠᱚᱜᱮᱭᱟ, ᱢᱚᱛᱞᱚᱵ ᱠᱩᱫᱩᱢ ᱟᱠᱷᱲᱟ ᱠᱷᱚᱱ ᱞᱟᱦᱟ ᱨᱮᱯᱮ ᱧᱮᱞ ᱟᱠᱟᱫ ᱠᱚᱜᱮᱭᱟ᱾ ᱛᱚ ᱟᱭᱢᱟ ᱦᱚᱲᱟᱜ ᱥᱟᱣᱟᱞ ᱱᱚᱣᱟ ᱛᱟᱦᱮᱸ ᱞᱮᱱᱟ, ᱟᱭᱢᱟ ᱦᱚᱲᱟᱜ ᱢᱚᱱᱮᱨᱮ ᱱᱚᱣᱟ ᱥᱟᱣᱟᱞ ᱛᱟᱦᱮᱸ ᱠᱟᱱᱟ ᱠᱤ ᱠᱩᱫᱩᱢ ᱟᱠᱷᱲᱟ ᱡᱮ 17 ᱦᱟᱹᱨᱤᱡ ᱜᱮ ᱞᱟᱥᱴ ᱠᱚ ᱩᱫᱩᱜ ᱠᱟᱜᱼᱟ, ᱚᱱᱟ ᱠᱷᱚᱱ ᱞᱟᱦᱟ ᱥᱮᱫ ᱠᱩᱫᱩᱢ ᱟᱠᱷᱲᱟ ᱦᱤᱡᱩᱜᱼᱟ ᱥᱮ ᱵᱟᱝ ᱦᱤᱡᱩᱜᱼᱟ, ᱱᱚᱣᱟ ᱵᱟᱨᱮᱛᱮ ᱟᱭᱢᱟ ᱦᱚᱲ ᱵᱟᱲᱟᱭ ᱥᱟᱱᱟᱭᱮᱫ ᱠᱚ ᱛᱟᱦᱮᱸ ᱠᱤ ᱠᱩᱫᱩᱢ ᱟᱠᱷᱲᱟ ᱡᱮ 18 ᱢᱮᱱᱟᱜᱼᱟ, ᱯᱟᱨᱴ 18, ᱯᱟᱨᱴ 19, ᱯᱟᱨᱴ 20, ᱭᱟ ᱛᱤᱱᱟᱹᱜ ᱦᱟᱹᱵᱤᱡ ᱠᱚ ᱤᱫᱤᱭᱟ ᱟᱨ ᱪᱮᱫ ᱞᱮᱠᱟ ᱢᱚᱛᱞᱚᱵ ᱠᱚ ᱩᱫᱩᱜᱟ ᱥᱮ ᱵᱟᱠᱚ ᱩᱫᱩᱜᱟ ᱞᱟᱦᱟ ᱥᱮᱫ, ᱱᱚᱣᱟ ᱟᱭᱢᱟ ᱦᱚᱲᱟᱜ ᱥᱟᱣᱟᱞ ᱛᱟᱦᱮᱸ ᱠᱟᱱᱟ᱾ ᱛᱚ ᱫᱮᱞᱟ ᱛᱤᱦᱤᱧ ᱫᱚ ᱱᱚᱣᱟ ᱵᱷᱤᱰᱤᱭᱳ ᱨᱮ ᱱᱚᱣᱟ ᱯᱩᱨᱟᱹ ᱠᱮ ᱯᱩᱨᱟᱹ ᱥᱟᱣᱟᱞ ᱨᱮᱱᱟᱜ ᱡᱟᱵᱟᱵ ᱵᱚᱱ ᱧᱟᱢᱟ, ᱢᱚᱛᱞᱚᱵ ᱱᱚᱣᱟ ᱠᱚᱥᱪᱮᱱ ᱨᱮᱱᱟᱜ ᱮᱱᱥᱟᱨ ᱯᱮ ᱧᱟᱢᱟ᱾ ᱛᱚ ᱥᱟᱱᱟᱢ ᱠᱷᱚᱱ ᱞᱟᱦᱟ ᱨᱤᱧ ᱞᱟᱹᱭ ᱯᱮᱭᱟ ᱠᱤ ᱠᱩᱫᱩᱢ ᱟᱠᱷᱲᱟ ᱯᱟᱨᱴ 18 ᱫᱚ ᱪᱮᱫ, ᱯᱟᱨᱴ 20, 30 ᱦᱚᱸ ᱦᱤᱡᱩᱜ ᱜᱮᱭᱟ᱾ ᱟᱨ ᱚᱱᱟ ᱠᱤ ᱯᱤᱪᱷᱮ ᱛᱮ ᱠᱟᱨᱚᱱ ᱢᱮᱱᱟᱜᱼᱟ, ᱚᱱᱟ ᱯᱤᱪᱷᱮ ᱨᱮ ᱠᱟᱨᱚᱱ ᱢᱮᱱᱟᱜᱼᱟ ᱪᱮᱫᱟᱜ ᱠᱩᱫᱩᱢ ᱟᱠᱷᱲᱟ ᱯᱟᱨᱴ 18 ᱦᱤᱡᱩᱜᱼᱟ, 19 ᱦᱤᱡᱩᱜᱼᱟ, ᱱᱚᱣᱟ ᱪᱮᱠᱟᱛᱮ ᱤᱧ ᱢᱮᱱ ᱫᱟᱲᱮᱭᱟᱜ ᱠᱟᱱᱟ ᱭᱟ ᱤᱧ ᱚᱠᱟ ᱠᱷᱚᱱ ᱤᱱᱯᱷᱚᱨᱢᱮᱥᱚᱱ ᱤᱧ ᱧᱟᱢ ᱠᱮᱫᱟ, ᱚᱱᱟ ᱟᱯᱮ ᱱᱤᱛᱚᱜ ᱫᱚᱯᱮ ᱢᱮᱱᱟ ᱠᱚᱢᱮᱱᱴ ᱨᱮ ᱠᱤ ᱟᱢ ᱫᱚ ᱪᱮᱠᱟᱛᱮᱢ ᱵᱟᱲᱟᱭ ᱠᱮᱫᱟ, ᱪᱮ ᱩᱱᱠᱩᱣᱟᱜ ᱪᱮᱱᱮᱞ ᱨᱮᱱ ᱚᱱᱟᱨ ᱠᱟᱱᱟᱢ ᱥᱮ ᱩᱱᱠᱩ ᱥᱟᱶᱛᱮ ᱟᱢ ᱢᱮᱱᱟᱢᱟ ᱦᱤᱨᱳ ᱥᱟᱶᱛᱮ᱾ ᱛᱚ ᱟᱭᱢᱟ ᱞᱮᱠᱟᱱ ᱥᱟᱣᱟᱞ ᱦᱩᱭᱩᱜᱼᱟ᱾ ᱧᱮᱞ ᱯᱮ, ᱥᱟᱱᱟᱢ ᱠᱷᱚᱱ ᱯᱮᱦᱞᱮ ᱨᱮᱜᱮ ᱡᱟᱦᱟᱸᱭ ᱭᱩᱴᱩᱵᱟᱨ ᱟᱜᱟᱨ ᱢᱤᱫᱴᱮᱡ ᱭᱩᱴᱩᱵ ᱪᱮᱱᱮᱞ ᱠᱚ ᱠᱨᱤᱭᱮᱴ ᱫᱟ ᱥᱮ, ᱛᱚ ᱟᱠᱚᱣᱟᱜ ᱪᱮᱱᱮᱞ ᱨᱮᱱᱟᱜ ᱮᱱᱟᱞᱤᱴᱤᱠᱥ ᱠᱚ ᱧᱮᱞ ᱫᱟ ᱠᱤ ᱚᱠᱟᱴᱟᱜ ᱠᱚᱱᱴᱮᱱᱴ ᱤᱧ ᱰᱟᱞᱟᱣ ᱨᱮ ᱥᱟᱱᱟᱢ ᱠᱷᱚᱱ ᱡᱟᱫᱟ ᱵᱷᱤᱭᱩᱡᱽ ᱠᱚ ᱦᱤᱡᱩᱜᱼᱟ᱾ ᱛᱚ ᱡᱟᱦᱟᱸ ᱱᱤᱛᱚᱜ ᱪᱮᱱᱮᱞ ᱠᱚ ᱵᱮᱱᱟᱣ ᱞᱮᱫᱟ, ᱡᱟᱦᱟᱸ ᱯᱨᱮᱢ ᱫᱟ ᱛᱟᱠᱚ ᱪᱮᱱᱮᱞ ᱠᱚ ᱵᱮᱱᱟᱣ ᱞᱮᱫᱟ, ᱚᱱᱟ ᱪᱮᱱᱮᱞ ᱨᱮᱭᱟᱜ ᱧᱩᱛᱩᱢ ᱛᱟᱦᱮᱸ ᱞᱮᱱᱟ ᱥᱟᱱᱛᱷᱟᱞᱤ 2020᱾ ᱛᱚ ᱥᱟᱱᱛᱷᱟᱞᱤ 2020 ᱨᱮ ᱡᱮ ᱠᱩᱫᱩᱢ ᱟᱠᱷᱲᱟ ᱨᱮᱱᱟᱜ ᱥᱤᱨᱤᱡᱽ ᱠᱚ ᱩᱫᱩᱜ ᱞᱮᱫᱟ, ᱚᱱᱟ ᱨᱮᱜᱮ ᱥᱟᱱᱟᱢ ᱠᱷᱚᱱ ᱡᱟᱫᱟ ᱵᱷᱤᱭᱩᱡᱽ ᱢᱮᱱᱟᱜ ᱠᱚᱣᱟ᱾ ᱟᱨ ᱡᱟᱦᱟᱸᱭ ᱭᱩᱴᱩᱵᱟᱨ ᱜᱮ, ᱡᱟᱦᱟᱸᱭ ᱠᱨᱤᱭᱮᱴᱟᱨ ᱜᱮ ᱟᱜᱟᱨᱮ ᱧᱮᱞ ᱠᱮᱫᱟ ᱢᱮᱱᱠᱷᱟᱱ ᱚᱠᱟ ᱞᱮᱠᱟᱱᱟᱜ ᱠᱚᱱᱴᱮᱱᱴ ᱨᱮ ᱡᱟᱫᱟ ᱵᱷᱤᱭᱩᱡᱽ ᱠᱚ ᱦᱤᱡᱩᱜ ᱠᱟᱱᱟ, ᱛᱚ ᱚᱱᱠᱟᱱᱟᱜ ᱠᱚᱱᱴᱮᱱᱴ ᱜᱮ ᱟᱨᱦᱚᱸ ᱫᱚᱦᱲᱟ ᱟᱹᱜᱩᱭ ᱨᱮᱱᱟᱜ ᱠᱚ ᱠᱳᱥᱤᱥᱟ᱾ ᱴᱷᱤᱠ ᱥᱮ? ᱛᱚ ᱱᱚᱣᱟ ᱦᱤᱥᱟᱹᱵ ᱛᱮᱧ ᱞᱟᱹᱭ ᱫᱟᱲᱮᱭᱟᱯᱮ ᱠᱟᱱᱟ ᱠᱤ ᱠᱩᱫᱩᱢ ᱟᱠᱷᱲᱟ ᱡᱮ ᱥᱤᱨᱤᱡᱽ ᱦᱮᱱᱟᱜᱼᱟ, ᱯᱟᱨᱴ 18, ᱯᱟᱨᱴ 19, ᱯᱟᱨᱴ 20, 21, 22, 23, 25, 30 ᱫᱚ ᱪᱮᱫ, ᱟᱭᱢᱟ ᱥᱤᱨᱤᱡᱽ ᱚᱱᱟ ᱠᱚ ᱟᱹᱜᱩ ᱫᱟᱲᱮᱭᱟᱜᱼᱟ᱾ ᱚᱱᱠᱟ ᱢᱚᱛᱞᱚᱵ 95% ᱪᱟᱱᱥ ᱢᱮᱱᱟᱜᱼᱟ᱾ ᱪᱮᱫᱟᱜ ᱥᱮ ᱚᱱᱟ ᱩᱱᱠᱩᱣᱟᱜ ᱪᱮᱱᱮᱞ ᱨᱮᱱᱟᱜ ᱡᱮ ᱤᱧ ᱵᱷᱤᱭᱩᱡᱽ ᱤᱧ ᱧᱮᱞ ᱠᱮᱫᱟ, ᱛᱚ ᱚᱱᱟ ᱨᱮ ᱠᱚᱢ ᱥᱮ ᱠᱚᱢ ᱢᱤᱞᱤᱭᱚᱱ ᱢᱤᱞᱤᱭᱚᱱ ᱨᱮ ᱢᱮᱱᱟᱜ ᱠᱚᱣᱟ, 1.5 ᱢᱤᱞᱤᱭᱚᱱ, 1.8 ᱢᱤᱞᱤᱭᱚᱱ, ᱚᱱᱠᱟ ᱢᱚᱛᱞᱚᱵ ᱴᱟᱭᱤᱢ ᱦᱤᱥᱟᱹᱵ ᱛᱮ ᱚᱱᱟᱨᱮ ᱵᱷᱤᱭᱩᱡᱽ ᱢᱮᱱᱟᱜ ᱠᱚᱣᱟ᱾ ᱞᱮᱠᱤᱱ ᱚᱱᱟᱨᱮ ᱟᱫᱟᱨ ᱠᱚᱱᱴᱮᱱᱴ ᱠᱚ ᱰᱟᱞᱟᱣ ᱠᱟᱜᱼᱟ, ᱡᱮᱭᱥᱮ ᱠᱤ ᱢᱤᱭᱩᱡᱤᱠ ᱥᱚᱝ ᱦᱩᱭᱱᱟ, ᱵᱷᱤᱰᱤᱭᱳ ᱥᱚᱝ ᱦᱩᱭᱱᱟ, ᱛᱚ ᱚᱱᱟᱨᱮ ᱞᱟᱠᱷᱚ ᱨᱮᱜᱮ ᱠᱮᱵᱚᱞ ᱵᱷᱤᱭᱩᱡᱽ ᱢᱮᱱᱟᱜ ᱠᱚᱣᱟ᱾ ᱚᱠᱟᱴᱟᱜ ᱨᱮ 2 ᱞᱟᱠᱷ ᱢᱮᱱᱟᱜ ᱠᱚᱣᱟ, ᱚᱠᱟᱴᱟᱜ ᱨᱮ 5 ᱞᱟᱠᱷ ᱢᱮᱱᱟᱜ ᱠᱚᱣᱟ, ᱚᱠᱟᱴᱟᱜ ᱨᱮ 8 ᱞᱟᱠᱷ ᱢᱮᱱᱟᱜ ᱠᱚᱣᱟ, ᱞᱮᱠᱤᱱ ᱢᱤᱫᱴᱮᱡ ᱦᱚᱸ ᱢᱤᱞᱤᱭᱚᱱ ᱨᱮᱫᱚ ᱵᱟᱹᱱᱩᱜ ᱠᱚᱣᱟ᱾ ᱛᱚ ᱡᱟᱦᱟᱸᱭ ᱤᱭᱩᱴᱩᱵᱟᱨ ᱭᱟ ᱠᱨᱤᱭᱮᱴᱟᱨ ᱜᱮ ᱧᱮᱞᱟᱭ ᱥᱟᱱᱟᱢ ᱠᱷᱚᱱ ᱯᱮᱦᱞᱟ ᱵᱷᱤᱰᱤᱭᱳ ᱨᱮᱱᱟᱜ, ᱪᱮᱱᱮᱞ ᱨᱮᱱᱟᱜ ᱮᱱᱟᱞᱤᱴᱤᱠᱥ ᱠᱤ ᱚᱠᱟᱴᱟᱜ ᱨᱮ ᱡᱟᱫᱟ ᱵᱷᱤᱭᱩᱡᱽ ᱦᱤᱡᱩᱜ ᱠᱟᱱᱟ, ᱛᱚ ᱚᱱᱠᱟᱱᱟᱜ ᱠᱚᱱᱴᱮᱱᱴ ᱜᱮ ᱞᱟᱦᱟ ᱥᱮᱫ ᱦᱚᱸᱭ ᱵᱮᱱᱟᱣᱟ᱾ ᱢᱚᱛᱞᱚᱵ 2021 ᱢᱟᱛᱚ ᱡᱟᱦᱟᱸ ᱞᱮᱠᱟᱛᱮ ᱵᱤᱛᱟᱹᱣ ᱮᱱᱟ, ᱡᱟᱦᱟᱸ ᱛᱤᱱᱟᱹᱜ ᱥᱤᱨᱤᱡᱽ ᱦᱮᱡ ᱮᱱᱟ, ᱦᱮᱡ ᱮᱱᱟ, ᱞᱮᱠᱤᱱ 2022 ᱨᱮ ᱟᱨᱦᱚᱸ ᱱᱚᱣᱟ ᱡᱮ 17 ᱦᱟᱹᱨᱤᱡ ᱥᱤᱨᱤᱡᱽ ᱟᱠᱟᱨ ᱟᱯᱮ ᱯᱮ ᱧᱮᱞ ᱠᱟᱜᱼᱟ, ᱠᱩᱫᱩᱢ ᱟᱠᱷᱲᱟ ᱯᱟᱨᱴ 17 ᱯᱮ ᱧᱮᱞ ᱠᱟᱜᱼᱟ, ᱛᱚ ᱠᱩᱫᱩᱢ ᱟᱠᱷᱲᱟ 17 ᱫᱚ ᱪᱮᱫ 18 ᱦᱚᱸ ᱩᱰᱩᱠᱚᱜᱼᱟ, 19 ᱦᱚᱸ ᱩᱰᱩᱠᱚᱜᱼᱟ, 20 ᱦᱚᱸ ᱩᱰᱩᱠᱚᱜᱼᱟ, 21 ᱦᱚᱸ ᱟᱨ 22 ᱦᱚᱸ᱾ ᱟᱫᱚ ᱚᱱᱟ ᱫᱚ 2022 ᱨᱮᱵᱚᱱ ᱧᱮᱞᱟ, 2022 ᱨᱮ ᱚᱱᱟ ᱫᱚᱵᱚᱱ ᱧᱮᱞ ᱧᱟᱢ ᱫᱟᱲᱮᱭᱟᱜᱼᱟ᱾ ᱱᱤᱛᱚᱜ ᱫᱚ ᱵᱟᱝ, ᱪᱮᱫᱟᱜ ᱥᱮ ᱱᱤᱛᱚᱜ 2021 ᱨᱮᱱᱟᱜ ᱱᱚᱣᱟ ᱞᱟᱥᱴ ᱢᱟᱱᱛᱷ ᱪᱟᱞᱟᱜ ᱠᱟᱱᱟ, ᱟᱨ ᱱᱤᱛᱚᱜ ᱩᱱᱠᱩᱣᱟᱜ ᱪᱮᱱᱮᱞ ᱨᱮ ᱠᱳᱭ ᱵᱷᱤ ᱚᱱᱠᱟ ᱯᱨᱳᱢᱳ ᱭᱟ ᱥᱩᱴᱤᱝ ᱨᱮᱱᱟᱜ ᱠᱳᱭ ᱵᱷᱤ ᱤᱱᱯᱷᱚᱨᱢᱮᱥᱚᱱ ᱵᱟᱝ ᱯᱟᱛᱟ ᱪᱟᱞᱟᱜ ᱠᱟᱱᱟ᱾ ᱛᱚ ᱚᱱᱟᱛᱤᱧ ᱢᱮᱱ ᱫᱟᱲᱮᱭᱟᱜ ᱠᱟᱱᱟ ᱠᱤ ᱠᱩᱫᱩᱢ ᱟᱠᱷᱲᱟ ᱯᱟᱨᱴ 18 ᱫᱚ ᱪᱮᱫ, ᱢᱚᱛᱞᱚᱵ ᱠᱩᱫᱩᱢ ᱟᱠᱷᱲᱟ ᱞᱟᱦᱟ ᱥᱮᱫ ᱦᱚᱸᱠᱚ ᱩᱫᱩᱜ ᱜᱮᱭᱟ᱾ ᱛᱚ ᱡᱟᱦᱟᱸ ᱛᱤᱱᱟᱹᱜ ᱱᱚᱣᱟ ᱨᱮ ᱵᱷᱤᱭᱩᱣᱟᱨ ᱯᱮ ᱛᱟᱦᱮᱸ ᱠᱟᱱᱟ, ᱤᱱᱴᱟᱨᱮᱥᱴ ᱯᱮ ᱦᱟᱛᱟᱣᱮᱫ ᱛᱟᱦᱮᱱᱟ ᱱᱚᱝᱠᱟᱱᱟᱜ ᱵᱷᱤᱰᱤᱭᱳᱡᱽ, ᱠᱚᱢᱮᱰᱤ ᱵᱷᱤᱰᱤᱭᱳ ᱧᱮᱞ ᱨᱮ, ᱟᱨ ᱵᱚᱦᱩᱛ ᱟᱪᱪᱷᱟ ᱜᱮ ᱛᱟᱦᱮᱸ ᱠᱟᱱᱟ᱾ ᱦᱟᱞᱟᱸᱠᱤ ᱤᱧ ᱦᱚᱸ ᱵᱚᱦᱩᱛ ᱵᱟᱨᱤᱧ ᱧᱮᱞ ᱟᱠᱟᱫᱼᱟ, ᱥᱟᱱᱟᱢ ᱡᱮ ᱠᱩᱫᱩᱢ ᱟᱠᱷᱲᱟ ᱨᱮᱱᱟᱜ ᱥᱤᱨᱤᱡᱽ ᱛᱟᱦᱮᱸ ᱠᱟᱱᱟ ᱡᱚᱛᱚᱧ ᱧᱮᱞ ᱪᱩᱠᱟᱹᱣ ᱟᱠᱟᱫᱼᱟ᱾ ᱟᱨ ᱵᱚᱦᱩᱛ ᱦᱤ ᱢᱚᱛᱞᱚᱵ ᱯᱷᱟᱱᱤ ᱢᱳᱢᱮᱱᱴ ᱚᱱᱟᱨᱮ ᱚᱱᱠᱟᱱ ᱠᱨᱤᱭᱮᱥᱚᱱ ᱦᱩᱭ ᱠᱟᱱᱟ, ᱵᱚᱦᱩᱛ ᱦᱤ ᱟᱪᱪᱷᱟ ᱛᱟᱹᱨᱤᱠᱟ ᱛᱮᱠᱚ ᱰᱟᱭᱨᱮᱠᱴ ᱠᱟᱜᱼᱟ᱾ ᱠᱷᱟᱥ ᱠᱟᱨ ᱚᱱᱟᱨᱮ ᱢᱮᱱᱟᱭᱟ ᱯᱨᱮᱢ ᱫᱟ ᱢᱮᱱᱟᱭᱟ, ᱴᱷᱚᱯᱚᱝ ᱢᱮᱱᱟᱭᱟ, ᱟᱨᱦᱚᱸ ᱩᱱᱤ ᱥᱚᱝᱠᱚᱨ ᱫᱟᱫᱟ ᱢᱮᱱᱟᱭᱟ, ᱡᱟᱦᱟᱸ ᱫᱚ ᱥᱚᱢᱨᱟ ᱥᱚᱨᱮᱱ ᱢᱮᱱᱛᱮ ᱵᱚᱱ ᱵᱟᱲᱟᱭᱟ᱾ ᱟᱨᱦᱚᱸ ᱩᱱᱠᱩ ᱦᱤᱨᱳᱭᱤᱱ ᱠᱚ ᱢᱮᱱᱟᱜ ᱠᱚᱣᱟ, ᱡᱟᱦᱟᱸ ᱫᱚᱵᱚᱱ ᱧᱮᱞ ᱵᱟᱲᱟ ᱟᱠᱟᱫ ᱠᱚᱣᱟ ᱥᱟᱱᱛᱟᱞᱤ ᱯᱷᱤᱞᱢ ᱣᱟᱜᱮᱨᱟ ᱭᱟ ᱛᱚ ᱯᱨᱮᱢ ᱥᱟᱶᱛᱮ ᱟᱭᱢᱟ ᱜᱟᱱ ᱵᱷᱤᱰᱤᱭᱳ ᱠᱚᱨᱮ᱾ ᱛᱚ ᱛᱮᱦᱮᱧᱟᱜ ᱵᱷᱤᱰᱤᱭᱳ ᱨᱮᱫᱚ ᱱᱚᱣᱟ ᱜᱮ ᱤᱱᱯᱷᱚᱨᱢᱮᱥᱚᱱ ᱮᱢᱚᱜ ᱨᱮ ᱛᱟᱦᱮᱸ ᱠᱟᱱᱟ ᱠᱤ ᱥᱟᱱᱛᱷᱟᱞᱤ 2020 ᱤᱭᱩᱴᱩᱵᱽ ᱪᱮᱱᱮᱞ ᱨᱮ ᱟᱨᱦᱚᱸ ᱠᱩᱫᱩᱢ ᱟᱠᱷᱲᱟ ᱨᱮᱱᱟᱜ ᱥᱤᱨᱤᱡᱽ ᱞᱟᱦᱟ ᱥᱮᱫ ᱦᱚᱸᱠᱚ ᱟᱹᱜᱩᱭ ᱜᱮᱭᱟ᱾ ᱱᱚᱣᱟ ᱫᱚ 100% ᱥᱤᱭᱳᱨ ᱜᱮᱭᱟ᱾ ᱡᱮᱭᱥᱟ ᱠᱤ ᱟᱯᱮᱧ ᱞᱟᱹᱭᱟᱫ ᱯᱮᱭᱟ, ᱠᱳᱭ ᱵᱷᱤ ᱠᱨᱤᱭᱮᱴᱟᱨ ᱡᱚ ᱛᱟᱦᱮᱱᱟ, ᱪᱟᱦᱮ ᱤᱭᱩᱴᱩᱵᱟᱨ ᱛᱟᱦᱮᱱᱟ, ᱥᱟᱱᱟᱢ ᱠᱷᱚᱱ ᱞᱟᱦᱟ ᱨᱮ ᱟᱭᱟᱜ ᱵᱷᱤᱰᱤᱭᱳ ᱨᱮᱱᱟᱜ ᱮᱱᱟᱞᱤᱴᱤᱠᱥ ᱠᱚ ᱧᱮᱞ ᱮᱫᱟ ᱪᱮᱱᱮᱞ ᱨᱮᱱᱟᱜ, ᱩᱥᱠᱮ ᱵᱟᱫ ᱞᱟᱦᱟ ᱥᱮᱫ ᱠᱚᱱᱴᱮᱱᱴ ᱠᱚ ᱛᱮᱭᱟᱨ ᱮᱫᱟ᱾ ᱢᱮᱱᱠᱷᱟᱱ ᱟᱹᱰᱤ ᱟᱹᱰᱤ ᱥᱟᱨᱦᱟᱣ ᱤᱧᱟᱹᱜ ᱵᱷᱤᱰᱤᱭᱳ ᱧᱮᱞ ᱞᱟᱹᱜᱤᱫ ᱛᱮ᱾ ᱟᱜᱟᱨ ᱤᱧᱟᱹᱜ ᱪᱮᱱᱮᱞ ᱡᱟᱦᱟᱸ ᱫᱚ ᱨᱟᱡᱮᱥ ᱥᱚᱨᱮᱱ ᱚᱯᱷᱤᱥᱤᱭᱟᱞ ᱟᱜᱟᱨ ᱱᱤᱛ ᱦᱟᱹᱵᱤᱡ ᱵᱟᱯᱮ ᱥᱟᱵᱥᱠᱨᱟᱭᱤᱵ ᱠᱟᱜᱼᱟ, ᱛᱚ ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱯᱮ, ᱪᱮᱫᱟᱜ ᱥᱮ ᱱᱚᱝᱠᱟ ᱜᱮ information Santali film industry, Santali album industry ᱟᱨ ᱥᱟᱱᱛᱷᱟᱞᱤ ᱯᱤᱯᱚᱞ ᱠᱷᱚᱱ ᱨᱤᱞᱮᱴᱮᱰ ᱟᱭᱢᱟ ᱜᱟᱱ ᱱᱚᱝᱠᱟ ᱜᱮ ᱤᱱᱯᱷᱚᱨᱢᱮᱴᱤᱵᱷ ᱵᱷᱤᱰᱤᱭᱳᱧ ᱵᱮᱱᱟᱣᱟ, ᱤᱧᱟᱹᱜ ᱪᱮᱱᱮᱞ ᱨᱮᱯᱮ ᱧᱟᱢ ᱫᱟᱲᱮᱭᱟᱜᱼᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ, ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱛᱟᱵᱚᱱ ᱯᱮ ᱟᱨ ᱛᱷᱚᱲᱟ ᱜᱟᱱ ᱥᱟᱯᱳᱨᱴ ᱤᱢᱟᱹᱧ ᱯᱮ᱾